ᱜᱚᱜᱚ ᱵᱟᱵᱟ ᱵᱚᱭᱦᱟ ᱢᱤᱥᱨᱟ, ᱤᱧ ᱛᱚᱨᱚᱯ ᱠᱷᱚᱱ ᱫᱩᱞᱟᱹᱲ ᱯᱮᱨᱮᱡ ᱡᱚᱦᱟᱨ᱾ ᱟᱨ ᱟᱯᱮ ᱢᱤᱫᱴᱮᱱ ᱠᱷᱚᱵᱚᱨᱤᱧ ᱟᱸᱡᱚᱢ ᱦᱚᱪᱚᱭᱮᱫ ᱯᱮᱭᱟ, ᱡᱮ ᱱᱤᱛᱚᱜ ᱪᱟᱞᱟᱣᱮᱱ ᱥᱟᱨᱟᱥᱟᱹᱛᱤ ᱟᱹᱰᱤ ᱫᱷᱩᱢᱫᱷᱟᱢ ᱯᱮ ᱢᱟᱱᱟᱣ ᱠᱮᱫᱟ, ᱟᱹᱰᱤ ᱨᱟᱹᱥᱠᱟᱹ ᱛᱮᱯᱮ ᱢᱟᱱᱟᱣ ᱠᱮᱫᱟ᱾ ᱱᱤᱛᱚᱝ ᱦᱤᱡᱩᱜ ᱠᱟᱱ, ᱥᱮᱴᱮᱨᱚᱜ ᱠᱟᱱ ᱥᱤᱵᱨᱟᱹᱛᱤ ᱢᱮᱞᱟ, ᱚᱠᱟ ᱠᱚᱨᱮ ᱥᱤᱵᱨᱟᱹᱛᱤ ᱢᱮᱞᱟ ᱠᱚ ᱦᱩᱭ ᱦᱚᱪᱚᱭᱮᱫ ᱠᱟᱱ, ᱚᱸᱰᱮ ᱫᱚ ᱠᱩᱨᱩᱢᱩᱴᱩ ᱠᱟᱛᱮ ᱟᱯᱮ ᱵᱷᱟᱜᱽ ᱦᱟᱛᱟᱣ ᱯᱮ᱾ ᱟᱨ ᱚᱱᱟ ᱵᱷᱟᱜᱽ ᱦᱟᱛᱟᱣ ᱠᱟᱛᱮ ᱱᱟᱭᱤᱴ ᱫᱷᱟᱢᱟᱠᱟ ᱥᱳ ᱫᱚ ᱟᱞᱚ ᱯᱮ ᱤᱠᱟᱹ ᱜᱤᱰᱤ ᱠᱟᱜᱼᱟ᱾ ᱚᱸᱰᱮ ᱪᱟᱞᱟᱜ ᱛᱮᱦᱚᱸ ᱪᱟᱞᱟᱜ ᱦᱩᱭᱩᱜ ᱛᱟᱯᱮ ᱧᱤᱫᱟᱹ ᱫᱚ᱾ ᱟᱨ ᱡᱤᱛᱱᱟ ᱵᱷᱤ ᱜᱚᱜᱚ ᱵᱟᱵᱟ ᱦᱮᱱᱟᱜ ᱯᱮᱭᱟ, ᱟᱨ ᱠᱩᱲᱤ ᱠᱚᱲᱟ ᱠᱚ ᱮᱱᱮ ᱠᱚ ᱦᱟᱨᱟ ᱜᱚᱫ ᱟᱠᱟᱱ ᱥᱮ ᱠᱚ ᱡᱩᱣᱟᱹᱱ ᱜᱚᱫ ᱟᱠᱟᱱ, ᱩᱱᱠᱩ ᱠᱚ ᱟᱯᱮ ᱫᱚ ᱜᱚᱜᱚ ᱵᱟᱵᱟ, ᱟᱯᱮ ᱨᱮᱱ ᱠᱩᱲᱤ ᱠᱚ, ᱟᱯᱮ ᱨᱮᱱ ᱠᱚᱲᱟ ᱠᱚ ᱠᱳᱞ ᱠᱚᱯᱮ ᱚᱸᱰᱮ ᱱᱟᱭᱤᱴ ᱫᱷᱟᱢᱟᱠᱟ ᱧᱮᱞ ᱞᱟᱹᱜᱤᱫ ᱛᱮ᱾ ᱚᱱᱟᱛᱮ ᱟᱵᱚᱣᱟᱜ ᱥᱚᱢᱟᱡᱽ ᱫᱚ ᱵᱟᱧᱪᱟᱜ ᱠᱟᱱ ᱛᱟᱵᱚᱱᱟ᱾ ᱟᱨ ᱵᱟᱠᱚ ᱪᱟᱞᱟᱜ ᱠᱟᱱ ᱠᱷᱟᱡ ᱫᱚ ᱱᱩᱠᱩ ᱚᱠᱟ ᱱᱩᱠᱩ ᱠᱚᱢᱤᱴᱤ ᱦᱚᱲ ᱚᱠᱟ ᱠᱚᱨᱮ ᱡᱟᱛᱨᱟ ᱯᱟᱨᱴᱤ ᱥᱮ ᱱᱟᱭᱤᱴ ᱫᱷᱟᱢᱟᱠᱟ ᱥᱳ ᱠᱚᱨᱟᱣᱮᱫ ᱠᱟᱱ, ᱩᱱᱠᱩ ᱫᱚ ᱵᱟᱠᱷᱟᱡ ᱟᱹᱰᱤ ᱩᱥᱟᱹᱫ ᱠᱚ ᱟᱹᱭᱠᱟᱹᱣᱟ, ᱢᱚᱡᱽ ᱵᱟᱠᱚ ᱟᱹᱭᱠᱟᱹᱣᱟ᱾ ᱪᱮᱫᱟᱜ ᱫᱩᱸᱜᱩᱫ ᱫᱩᱸᱜᱩᱫ ᱯᱮ ᱪᱟᱞᱟᱣ ᱞᱮᱱ ᱠᱷᱟᱡ ᱫᱚ ᱩᱱᱟᱹᱜ ᱜᱮ ᱩᱱᱠᱩ ᱫᱚ ᱨᱟᱹᱥᱠᱟᱹ ᱠᱚ ᱟᱹᱭᱠᱟᱹᱣᱟ᱾ ᱪᱮᱫ ᱞᱮᱠᱟᱛᱮ ᱚᱱᱟ ᱚᱸᱰᱮ ᱩᱱᱠᱩᱣᱟᱜ ᱥᱴᱮᱡᱽ ᱨᱮ, ᱵᱟᱝ, ᱯᱳᱥᱴᱟᱨ ᱨᱮ ᱚᱞ ᱠᱚᱜ ᱠᱟᱱᱟ ᱡᱮ ᱵᱚᱞᱮ ᱠᱩᱲᱤ ᱠᱚᱲᱟ ᱠᱩᱨᱩᱢᱩᱴᱩ ᱛᱮ ᱱᱤᱭᱟᱹ ᱱᱟᱭᱤᱴ ᱫᱷᱟᱢᱟᱠᱟ ᱥᱳ ᱫᱚ ᱠᱚᱨᱟᱜ ᱠᱟᱱᱟ᱾ ᱟᱨ ᱟᱯᱮ ᱥᱚᱢᱟᱡᱽ ᱨᱮᱱ ᱦᱚᱲ ᱡᱮᱛᱱᱟ ᱜᱚᱜᱚ ᱵᱟᱵᱟ ᱵᱚᱭᱦᱟ ᱨᱮᱱ ᱢᱤᱥᱨᱟ ᱨᱮᱱ ᱦᱚᱯᱚᱱ ᱠᱚ, ᱠᱩᱲᱤ ᱠᱚ, ᱠᱚᱲᱟ ᱠᱚ ᱦᱮᱱᱟᱜ ᱯᱮᱭᱟ, ᱱᱤᱭᱟᱹ ᱱᱟᱭᱤᱴ ᱫᱷᱟᱢᱟᱠᱟ ᱥᱳ ᱨᱮ ᱦᱤᱡᱩᱜ ᱯᱮ᱾ ᱱᱤᱝᱠᱟᱱᱟᱜ ᱠᱟᱛᱷᱟ ᱚᱞ ᱦᱤᱡᱩᱜ ᱠᱟᱱᱟ ᱥᱮ ᱟᱭᱢᱟ ᱞᱮᱠᱟᱱ ᱠᱟᱛᱷᱟ ᱚᱞ ᱦᱤᱡᱩᱜ ᱠᱟᱱᱟ᱾ ᱟᱫᱚ ᱟᱭᱢᱟ ᱞᱮᱠᱟᱱ ᱚᱯᱮᱨᱟ ᱠᱚ ᱥᱮᱴᱮᱨᱚᱜ ᱠᱟᱱᱟ ᱟᱨ ᱟᱯᱮ ᱚᱸᱰᱮ ᱫᱚ ᱪᱟᱞᱟᱜ ᱥᱮᱴᱮᱨᱚᱜ ᱡᱟᱹᱨᱩᱨᱤ ᱠᱟᱱ ᱛᱟᱯᱮ ᱜᱮᱭᱟ᱾ ᱪᱮᱫᱟᱜ ᱩᱱᱠᱩ ᱚᱯᱮᱨᱟ ᱫᱚ ᱦᱤᱡᱩᱜ ᱠᱟᱱᱟ ᱠᱚ ᱥᱚᱢᱟᱡᱽ ᱵᱷᱟᱹᱞᱟᱹᱭ ᱞᱟᱹᱜᱤᱫ ᱛᱮᱜᱮ᱾ ᱪᱮᱫᱟᱜ ᱚᱱᱟ ᱱᱟᱭᱤᱴ ᱫᱷᱟᱢᱟᱠᱟ ᱥᱳ ᱨᱮ ᱟᱹᱰᱤ ᱢᱚᱡᱽ ᱱᱟᱱᱟ ᱦᱩᱱᱟᱹᱨ ᱯᱨᱳᱜᱨᱟᱢ ᱠᱚ ᱫᱚᱨᱥᱟᱣᱮᱫ ᱛᱟᱵᱚᱱᱟ᱾ ᱟᱫᱚ ᱚᱱᱟ ᱯᱩᱨᱟᱹ ᱱᱟᱱᱟ ᱦᱩᱱᱟᱹᱨ ᱯᱨᱳᱜᱨᱟᱢ ᱧᱮᱞᱛᱮ ᱟᱵᱚᱨᱮᱱ ᱠᱩᱲᱤ ᱠᱚᱲᱟ ᱠᱚ ᱥᱩᱫᱷᱨᱟᱹᱜ ᱠᱟᱱ ᱛᱟᱵᱚᱱᱟ᱾ ᱟᱨ ᱥᱩᱫᱷᱨᱟᱹᱣ ᱵᱟᱝ ᱨᱮ ᱪᱷᱟᱰᱟ ᱟᱨ ᱥᱤᱠᱪᱷᱤᱛ ᱦᱚᱸᱠᱚ ᱥᱤᱠᱪᱷᱤᱛᱚᱜ ᱠᱟᱱᱟ, ᱵᱟᱹᱲᱦᱤᱭᱟᱹ ᱱᱚᱠᱨᱤ ᱠᱚ ᱦᱟᱥᱤᱞ ᱫᱟ, ᱵᱟᱹᱲᱦᱤᱭᱟᱹ ᱥᱤᱠᱪᱷᱟ ᱠᱚ ᱧᱟᱢ ᱫᱟ, ᱵᱟᱹᱲᱦᱤᱭᱟᱹ ᱥᱚᱢᱟᱡᱽ ᱟᱜᱮ ᱵᱟᱲᱦᱟᱣ ᱞᱟᱹᱜᱤᱫ ᱢᱤᱫᱴᱮᱱ ᱜᱮᱭᱟᱱ ᱠᱚ ᱧᱟᱢ ᱫᱟᱲᱮᱭᱟᱜ ᱠᱟᱱᱟ ᱱᱟᱭᱤᱴ ᱫᱷᱟᱢᱟᱠᱟ ᱥᱳ ᱞᱟᱹᱜᱤᱫ ᱛᱮ᱾ ᱟᱫᱚ ᱚᱱᱟ ᱛᱮᱜᱮᱧ ᱱᱮᱦᱚᱨᱚᱜ ᱠᱟᱱᱟ, ᱡᱮᱛᱱᱟ ᱵᱤ ᱜᱚᱜᱚ ᱵᱟᱵᱟ ᱵᱚᱭᱦᱟ ᱢᱤᱥᱨᱟ ᱟᱯᱮ ᱨᱮᱱ ᱠᱩᱲᱤ ᱠᱚ ᱠᱚᱲᱟ ᱠᱚ ᱦᱮᱱᱟᱜ ᱠᱚᱣᱟ, ᱟᱫᱚ ᱩᱱᱠᱩ ᱫᱚ ᱠᱳᱞ ᱡᱟᱹᱨᱩᱨᱤ ᱠᱟᱱᱟ ᱱᱟᱭᱤᱴ ᱫᱷᱟᱢᱟᱠᱟ ᱯᱨᱳᱜᱨᱟᱢ ᱧᱮᱞ᱾ ᱟᱫᱚ ᱦᱳᱭ ᱚᱱᱟ ᱠᱟᱛᱷᱟ ᱠᱟᱱ ᱜᱮᱭᱟ, ᱵᱚᱭᱦᱟ ᱠᱚ, ᱜᱚᱜᱚ ᱠᱚ, ᱵᱟᱵᱟ ᱠᱚ, ᱟᱯᱮ ᱫᱚ ᱠᱳᱞ ᱠᱚᱯᱮ ᱱᱟᱭᱤᱴ ᱫᱷᱟᱢᱟᱠᱟ ᱯᱨᱳᱜᱨᱟᱢ ᱧᱮᱞ᱾ ᱟᱨ ᱵᱟᱯᱮ ᱠᱳᱞᱮᱫ ᱠᱚ ᱠᱷᱟᱡ ᱫᱚ ᱟᱵᱚ ᱥᱟᱱᱛᱟᱲ ᱥᱚᱢᱟᱡᱽ ᱪᱮᱛᱟᱱ ᱛᱮ ᱵᱟᱝ ᱵᱟᱲᱦᱟᱜ ᱠᱟᱱᱟ᱾ ᱟᱨ ᱠᱚ ᱪᱟᱞᱟᱜ ᱠᱟᱱ ᱠᱷᱟᱡ ᱫᱚ ᱟᱵᱚ ᱥᱚᱢᱟᱡᱽ ᱨᱮᱱᱟᱜ ᱫᱚ ᱞᱟᱛᱟᱨ ᱛᱮ ᱪᱟᱞᱟᱜ ᱠᱟᱱᱟ ᱛᱷᱚᱨ᱾ ᱟᱫᱚ ᱪᱮᱛᱟᱱ ᱛᱮ ᱞᱟᱦᱟᱭ ᱞᱟᱹᱜᱤᱫ ᱫᱚ ᱚᱸᱰᱮ ᱪᱟᱞᱟᱜ ᱡᱟᱹᱨᱩᱨᱤ ᱠᱟᱱᱟ, ᱥᱮ ᱵᱟᱝ? ᱟᱜᱮ ᱵᱟᱲᱦᱟᱣ ᱡᱟᱹᱨᱩᱨᱤ ᱠᱟᱱᱟ᱾ ᱪᱮᱫᱟᱜ ᱫᱤᱥᱚᱢ ᱦᱚᱲ ᱠᱚ ᱧᱮᱞᱟ, ᱵᱟᱝ ᱱᱩᱠᱩ ᱥᱟᱱᱛᱟᱲ ᱟᱹᱫᱤᱵᱟᱹᱥᱤ ᱫᱚ ᱵᱟᱹᱲᱦᱤᱭᱟᱹ ᱯᱨᱳᱜᱨᱟᱢ ᱠᱚ ᱯᱨᱳᱜᱨᱟᱢ ᱦᱚᱪᱚᱭᱮᱫᱟ ᱟᱨ ᱵᱟᱹᱲᱦᱤᱭᱟᱹ ᱵᱟᱹᱲᱦᱤᱭᱟᱹ ᱦᱚᱲ ᱠᱚ ᱡᱟᱢᱟᱜ ᱠᱟᱱᱟ ᱚᱸᱰᱮ, ᱟᱹᱰᱤ ᱱᱟᱱᱟ ᱦᱩᱱᱟᱹᱨ ᱠᱟᱛᱷᱟ ᱠᱚ ᱨᱚᱲ ᱧᱚᱜᱟᱜ ᱠᱟᱱᱟ᱾ ᱚᱱᱟ ᱯᱨᱳᱜᱨᱟᱢ ᱵᱷᱤᱛᱨᱤ ᱨᱮ ᱥᱮ ᱯᱨᱳᱜᱨᱟᱢ ᱵᱟᱨᱦᱮ ᱨᱮ ᱥᱮ ᱯᱨᱳᱜᱨᱟᱢ ᱜᱟᱡᱟᱲ ᱠᱚᱨᱮ ᱥᱮ ᱟᱨ ᱠᱚ ᱮᱢᱟᱱ ᱛᱮᱭᱟᱜ ᱨᱮ ᱢᱚᱡᱽ ᱢᱚᱡᱽ ᱠᱟᱛᱷᱟ ᱠᱚ ᱫᱚᱦᱚᱭᱮᱫᱟ ᱠᱟᱛᱷᱟ᱾ ᱟᱫᱚ ᱚᱱᱟᱛᱮ ᱤᱧ ᱫᱚᱧ ᱱᱮᱦᱚᱨᱚᱜ ᱠᱟᱱᱟ, ᱡᱮᱛᱱᱟ ᱵᱤ ᱜᱚᱜᱚ ᱵᱟᱵᱟ ᱵᱚᱭᱦᱟ ᱢᱤᱥᱨᱟ ᱦᱮᱱᱟᱜ ᱯᱮᱭᱟ, ᱟᱯᱮ ᱫᱚ ᱠᱩᱲᱤ ᱠᱚᱲᱟ ᱫᱚ ᱠᱳᱞ ᱠᱚᱯᱮ ᱚᱸᱰᱮ ᱱᱟᱭᱤᱴ ᱫᱷᱟᱢᱟᱠᱟ ᱯᱨᱳᱜᱨᱟᱢ ᱧᱮᱞ᱾ ᱱᱤᱭᱟᱹ ᱠᱚ ᱡᱚ ᱥᱤᱵᱨᱟᱛᱤ ᱠᱚ ᱦᱩᱭᱩᱜ ᱠᱟᱱᱟ ᱟᱭᱢᱟ ᱞᱮᱠᱟᱱ ᱡᱟᱭᱜᱟ ᱨᱮ, ᱟᱥᱟᱢ, ᱩᱲᱤᱥᱥᱟ, ᱵᱤᱦᱟᱨ, ᱵᱟᱝᱜᱟᱞ, ᱡᱟᱦᱟᱸ ᱨᱮ ᱡᱟᱦᱟᱸ ᱨᱮ ᱢᱮᱱᱟᱜ ᱠᱚ ᱮᱱᱛᱮᱫ ᱥᱤᱵᱨᱟᱛᱤ ᱢᱮᱞᱟ ᱦᱚᱪᱚ ᱦᱚᱲ, ᱟᱫᱚ ᱚᱸᱰᱮ ᱱᱟᱭᱤᱴ ᱫᱷᱟᱢᱟᱠᱟ ᱥᱳ ᱦᱚᱸ, ᱱᱟᱭᱤᱴ ᱫᱷᱟᱢᱟᱠᱟ ᱥᱳ ᱦᱚᱸᱠᱚ ᱦᱩᱭ ᱦᱚᱪᱚᱭᱮᱫᱟ᱾ ᱚᱸᱰᱮ ᱜᱮ ᱟᱫᱚ ᱟᱯᱮ ᱥᱟᱱᱟᱢ ᱠᱚ ᱤᱧ ᱛᱚᱨᱚᱯ ᱠᱷᱚᱡ ᱱᱮᱦᱚᱨᱚᱜ ᱠᱟᱱᱟ ᱡᱮ ᱵᱚᱞᱮ ᱪᱟᱞᱟᱜ ᱛᱟᱵᱚᱱ ᱯᱮ, ᱟᱨ ᱪᱟᱞᱟᱣ ᱠᱟᱛᱮᱫ ᱚᱱᱟ ᱱᱟᱭᱤᱴ ᱫᱷᱟᱢᱟᱠᱟ ᱥᱳ ᱫᱚ ᱵᱟᱹᱲᱦᱤᱭᱟᱹ ᱛᱮ ᱟᱨ ᱞᱟᱠᱷᱚ ᱛᱮ ᱦᱟᱡᱟᱨᱚ ᱛᱮ ᱚᱸᱰᱮ ᱟᱯᱮ ᱵᱷᱤᱲ ᱵᱮᱱᱟᱣ ᱯᱮ᱾ ᱚᱱᱟᱛᱮ ᱩᱱᱠᱩ ᱠᱚᱣᱟᱜ ᱯᱟᱭᱥᱟ ᱦᱤᱡᱩᱜ ᱠᱟᱱᱟ᱾ ᱯᱟᱭᱥᱟ ᱦᱮᱡ ᱠᱟᱛᱮᱫ ᱛᱮ ᱵᱟᱝ ᱚᱱᱟ ᱴᱤᱠᱤᱴ ᱨᱮ, ᱴᱤᱠᱤᱴ ᱠᱚ ᱮᱢᱟ 50, 60 ᱴᱟᱠᱟ, 100 ᱴᱟᱠᱟ ᱡᱳᱜᱤ ᱩᱱᱠᱩᱣᱟᱜ ᱤᱭᱟᱹ ᱛᱟᱦᱮᱱ ᱠᱟᱱᱟ, ᱭᱳᱜᱽᱫᱟᱱ ᱛᱟᱦᱮᱱ ᱠᱟᱱ ᱛᱟᱠᱚᱣᱟ ᱛᱷᱚᱨ᱾ ᱩᱱᱠᱩ ᱫᱚ ᱭᱳᱜᱽᱫᱟᱱ ᱛᱟᱦᱮᱱ ᱠᱟᱱ ᱛᱟᱠᱚ ᱫᱚ ᱩᱱᱟᱹᱜ ᱯᱚᱭᱥᱟ ᱠᱚ ᱫᱚᱦᱚᱭᱮᱫᱟ᱾ ᱵᱚᱞᱮ ᱦᱤᱡᱩᱜ ᱯᱮ ᱱᱤᱭᱟᱹ ᱤᱭᱟᱹ ᱱᱟᱭᱤᱴ ᱫᱷᱟᱢᱟᱠᱟ ᱥᱳ ᱨᱮ, ᱟᱨ ᱟᱯᱮ ᱫᱚ ᱱᱤᱭᱟᱹ ᱥᱚᱢᱟᱡᱽ ᱥᱟᱢᱡᱷᱟᱣ, ᱤᱭᱟᱹ ᱥᱩᱫᱷᱨᱟᱹᱣ ᱞᱟᱹᱜᱤᱫ ᱛᱮ ᱱᱤᱭᱟᱹ ᱯᱚᱭᱥᱟ ᱡᱚᱢᱟᱭ ᱯᱮ ᱟᱨ ᱧᱮᱞ ᱯᱮ, ᱟᱨ ᱱᱤᱭᱟᱹ ᱯᱚᱭᱥᱟ ᱛᱮᱫᱚ ᱥᱚᱢᱟᱡᱽ ᱵᱟᱧᱪᱟᱣ ᱛᱟᱵᱚᱱᱟ, ᱟᱵᱚ ᱥᱚᱢᱟᱡᱽ, ᱥᱟᱱᱛᱟᱞ ᱥᱚᱢᱟᱡᱽ ᱵᱟᱧᱪᱟᱣ ᱛᱟᱵᱚᱱᱟ᱾ ᱟᱫᱚ ᱚᱱᱟ ᱛᱮᱜᱮ ᱠᱩᱨᱩᱢᱩᱴᱩ ᱠᱟᱛᱮ ᱠᱚᱲᱟ ᱠᱩᱲᱤ ᱫᱚ ᱟᱞᱚᱯᱮ ᱤᱠᱟᱹ ᱜᱤᱰᱤ ᱠᱟᱜᱼᱟ ᱱᱟᱭᱤᱴ ᱫᱷᱟᱢᱟᱠᱟ ᱯᱨᱳᱜᱨᱟᱢ ᱫᱚ᱾ ᱛᱚ ᱪᱟᱞᱟᱣ ᱛᱚ ᱪᱟᱞᱟᱜ ᱛᱟᱵᱚᱱ ᱯᱮ, ᱚᱸᱰᱮ 50 ᱴᱟᱠᱟ, 100 ᱴᱟᱠᱟ ᱮᱢ ᱦᱚᱴᱚ ᱠᱟᱜ ᱯᱮ, ᱚᱱᱟᱛᱮ ᱟᱵᱚᱣᱟᱜ ᱥᱚᱢᱟᱡᱽ, ᱯᱚᱭᱥᱟ ᱤᱭᱟᱹ 1 ᱞᱟᱠᱷ, 1.5 ᱞᱟᱠᱷ ᱴᱟᱠᱟ ᱡᱚᱢᱟᱜ ᱠᱟᱱᱟ, ᱟᱫᱚ ᱚᱱᱟᱛᱮ ᱟᱵᱚᱣᱟᱜ ᱥᱚᱢᱟᱡᱽ ᱵᱟᱧᱪᱟᱜ ᱠᱟᱱ ᱛᱟᱵᱚᱱᱟ᱾ ᱥᱟᱹᱨᱤᱜᱮ ᱟᱵᱚᱣᱟᱜ ᱱᱤᱭᱟᱹ ᱢᱮᱞᱟ ᱴᱷᱮᱞᱟ ᱛᱮ ᱥᱚᱢᱟᱡᱽ ᱵᱟᱧᱪᱟᱜ ᱠᱟᱱ ᱛᱟᱵᱚᱱᱟ᱾ ᱱᱤᱭᱟᱹ ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱱᱤᱭᱟᱹ ᱫᱚ ᱢᱤᱫᱴᱮᱱ ᱥᱟᱣᱟᱞ ᱞᱮᱠᱟ ᱜᱮ ᱠᱟᱱ ᱜᱮᱭᱟ᱾ ᱱᱩᱠᱩ ᱡᱤᱛᱱᱟ ᱵᱷᱤ ᱱᱟᱭᱤᱴ ᱫᱷᱟᱢᱟᱠᱟ ᱯᱨᱳᱜᱨᱟᱢ ᱥᱳ ᱠᱚ ᱠᱚᱨᱟᱣᱮᱫ ᱠᱟᱱ, ᱱᱩᱠᱩ ᱠᱚ ᱫᱚ ᱵᱟᱹᱲᱦᱤᱭᱟᱹ ᱠᱚ ᱠᱟᱹᱢᱤᱭᱮᱫᱟ᱾ ᱢᱤᱫᱴᱮᱱ ᱦᱚᱸ, ᱢᱤᱫ ᱜᱷᱟᱹᱲᱤ ᱦᱚᱸ ᱥᱚᱢᱟᱡᱽ ᱵᱟᱨᱮ ᱫᱚ ᱵᱟᱠᱚ ᱪᱟᱨᱪᱟᱭᱟ, ᱠᱷᱟᱹᱞᱤ ᱱᱟᱭᱤᱴ ᱫᱷᱟᱢᱟᱠᱟ ᱵᱟᱨᱮ ᱫᱚᱠᱚ ᱪᱟᱨᱪᱟᱭᱟ᱾ ᱟᱫᱚ ᱱᱩᱠᱩ ᱞᱟᱹᱜᱤᱫ ᱫᱚ ᱟᱢ ᱫᱚ ᱪᱮᱫ ᱮᱢ ᱪᱮᱠᱟᱭᱟ? ᱚᱠᱚᱭ ᱥᱚᱢᱟᱡᱽ ᱞᱟᱹᱜᱤᱫ ᱛᱮ ᱵᱟᱭ ᱪᱟᱨᱪᱟᱭᱟ, ᱩᱱᱤ ᱜᱮᱢ ᱥᱟᱯᱳᱨᱴᱮᱭᱟ᱾ ᱚᱠᱚᱭ ᱥᱚᱢᱟᱡᱽ ᱞᱟᱹᱜᱤᱫ ᱛᱮ ᱪᱟᱨᱪᱟᱭᱮᱫᱟ, ᱩᱱᱤ ᱫᱚ ᱵᱟᱢ ᱥᱟᱯᱳᱨᱴᱮᱭᱟ᱾ ᱦᱮᱸ, ᱟᱫᱚ ᱥᱟᱨᱟᱥᱟᱛᱤ ᱪᱟᱵᱟᱭᱮᱱᱟ, ᱱᱤᱛᱚᱜ ᱱᱚᱜᱼᱚᱭ ᱦᱮᱡ ᱮᱱᱟ ᱥᱤᱵᱨᱟᱛᱤ, ᱟᱨ ᱥᱤᱵᱨᱟᱛᱤ ᱫᱚ ᱫᱷᱩᱢᱫᱷᱟᱢ ᱛᱮ ᱢᱟᱱᱟᱣ ᱯᱮ᱾ ᱟᱨ ᱚᱱᱟᱜᱮ ᱟᱯᱮ ᱠᱚᱴᱷᱮᱱ ᱱᱮᱦᱚᱨ, ᱡᱟᱫᱟ ᱵᱟᱹᱧ ᱜᱟᱞᱢᱟᱨᱟᱣᱟ᱾ ᱟᱨ ᱡᱟᱫᱟ ᱥᱮ ᱡᱟᱫᱟ ᱪᱟᱞᱟᱜ ᱛᱟᱵᱚᱱ ᱯᱮ ᱚᱸᱰᱮ, ᱵᱟᱥ ᱯᱚᱭᱥᱟ ᱮᱢ ᱦᱚᱴᱚ ᱠᱟᱜ ᱯᱮ ᱟᱨ ᱢᱚᱡᱽ ᱯᱮ ᱢᱟᱥᱛᱤ ᱯᱮ᱾